ᱟᱨ ᱟᱵᱚ ᱡᱟᱦᱟᱸᱭ ᱜᱮ ᱫᱤᱠᱩ ᱵᱚᱸᱜᱟ ᱴᱷᱮᱡ ᱵᱚᱱ ᱪᱟᱞᱟᱜᱼᱟ, ᱫᱤᱠᱩ ᱠᱚᱨᱮᱱ ᱵᱚᱸᱜᱟ ᱵᱩᱨᱩ ᱴᱷᱮᱡ, ᱩᱱᱠᱩ ᱫᱚ ᱟᱵᱚ ᱫᱚ ᱛᱤᱥ ᱦᱚᱸ ᱵᱟᱠᱚ ᱟᱥᱤᱨᱵᱟᱫᱽ ᱵᱚᱱᱟ᱾ ᱪᱟᱦᱮ ᱦᱚᱱᱩᱢᱟᱱ ᱴᱷᱮᱡ ᱵᱚᱱ ᱪᱟᱞᱟᱜ ᱠᱟᱱ, ᱪᱟᱦᱮ ᱠᱨᱤᱥᱱᱚ ᱴᱷᱮᱡ ᱵᱚᱱ ᱪᱟᱞᱟᱜ ᱠᱟᱱ, ᱪᱟᱦᱮ ᱫᱩᱨᱜᱟᱹ ᱴᱷᱮᱡ ᱵᱚᱱ ᱪᱟᱞᱟᱜ ᱠᱟᱱ, ᱩᱱᱠᱩ ᱫᱚᱠᱚ ᱟᱵᱚ ᱡᱮᱢᱚᱱ ᱜᱮ ᱩᱱᱠᱩ ᱴᱷᱮᱡ ᱵᱚᱱ ᱪᱟᱞᱟᱜ ᱠᱟᱱᱟ, ᱟᱵᱚ ᱫᱚᱠᱚ ᱥᱟᱨᱟᱯ ᱟᱵᱚᱱ ᱠᱟᱱᱟ, ᱵᱟᱹᱲᱤᱡ ᱠᱚ ᱢᱮᱛᱟ ᱵᱚᱱ ᱠᱟᱱᱟ᱾ ᱪᱮᱫᱟᱜ ᱥᱮ ᱩᱱᱠᱩ ᱠᱚ ᱧᱮᱞᱮᱫ ᱵᱚᱱᱟ, ᱱᱩᱠᱩ ᱥᱟᱞᱟ ᱡᱟᱦᱮᱨ ᱟᱭᱳ ᱵᱟᱹᱜᱤ ᱦᱚᱴᱚ ᱠᱟᱛᱮ ᱤᱧ ᱴᱷᱮᱡ ᱠᱚ ᱦᱮᱡ ᱠᱟᱱᱟ, ᱢᱟᱨᱟᱝ ᱵᱩᱨᱩ ᱵᱟᱹᱜᱤ ᱦᱚᱴᱚ ᱠᱟᱛᱮ ᱤᱧ ᱴᱷᱮᱡ ᱠᱚ ᱦᱮᱡ ᱠᱟᱱᱟ, ᱢᱚᱬᱮ ᱠᱚ ᱛᱩᱨᱩᱭ ᱠᱚ ᱵᱟᱹᱜᱤ ᱦᱚᱴᱚ ᱠᱟᱛᱮ ᱤᱧ ᱴᱷᱮᱡ ᱠᱚ ᱦᱮᱡ ᱠᱟᱱᱟ, ᱟᱠᱚᱨᱮᱱ ᱦᱟᱯᱲᱟᱢ ᱠᱚ ᱵᱟᱹᱜᱤ ᱦᱚᱴᱚ ᱠᱟᱛᱮ ᱤᱧ ᱴᱷᱮᱡ ᱠᱚ ᱦᱮᱡ ᱠᱟᱱᱟ᱾ ᱛᱚ ᱱᱩᱠᱩ ᱫᱚ ᱤᱧ ᱴᱷᱮᱡ ᱛᱤᱱᱟᱹᱜ ᱫᱤᱱ ᱠᱚ ᱴᱤᱠᱟᱹᱜᱼᱟ? ᱟᱨᱦᱚᱸ ᱤᱧ ᱵᱟᱹᱜᱤ ᱦᱚᱴᱚ ᱠᱟᱛᱮ ᱟᱨᱦᱚᱸ ᱚᱠᱚᱭ ᱴᱷᱮᱡ ᱪᱚᱠᱚ ᱪᱟᱞᱟᱜᱼᱟ? ᱱᱩᱠᱩ ᱫᱚ ᱫᱷᱳᱠᱮᱵᱟᱡᱽ ᱠᱟᱱᱟ ᱠᱚ᱾ ᱚᱱᱟ ᱤᱭᱟᱹᱛᱮᱧ ᱢᱮᱛᱟᱢᱟ, ᱟᱵᱚᱨᱮᱱ ᱢᱟᱱᱟᱣ ᱠᱚᱢᱮ, ᱛᱚᱵᱮ ᱜᱮ ᱟᱢ ᱟᱥᱤᱥᱮᱢ ᱧᱟᱢᱟ, ᱛᱚᱵᱮ ᱜᱮ ᱵᱮᱥ ᱦᱩᱭᱩᱜᱼᱟ ᱟᱢᱟᱜ᱾ ᱟᱫᱚ ᱵᱷᱤᱰᱤᱭᱳ ᱵᱟᱹᱧ ᱵᱮᱱᱟᱣᱟ, ᱜᱚᱡ ᱫᱷᱟᱢᱠᱤ ᱠᱚ ᱤᱢᱟᱹᱧ ᱠᱟᱱᱟ᱾ ᱛᱷᱟᱢᱵᱱᱮᱞ ᱨᱮ ᱱᱚᱣᱟ ᱯᱮ ᱧᱮᱞ ᱠᱮᱫ ᱛᱟᱵᱚᱱᱟ, ᱛᱚ ᱱᱚᱣᱟ ᱧᱮᱞ ᱠᱟᱛᱮ ᱯᱟᱞᱮ ᱟᱯᱮ ᱯᱮ ᱦᱟᱠᱪᱟᱠᱟᱣ ᱠᱟᱱᱟ, ᱟᱠᱵᱟᱠᱟᱣ ᱠᱟᱱᱟ ᱯᱮ ᱡᱮ ᱪᱮᱫ ᱪᱤᱠᱟᱹᱭᱮᱱᱟ, ᱵᱤᱨᱮᱱᱫᱚᱨ ᱵᱷᱤᱰᱤᱭᱳ ᱵᱟᱝ ᱵᱮᱱᱟᱣ ᱥᱟᱱᱟᱭᱮᱫᱮ ᱠᱟᱱᱟ ᱥᱮ ᱵᱟᱭ ᱵᱮᱱᱟᱣᱟ᱾ ᱛᱚ ᱥᱟᱹᱨᱤ ᱜᱮᱯᱮ ᱧᱮᱞ ᱠᱮᱫ ᱛᱟᱵᱚᱱᱟ ᱡᱮ ᱟᱫᱚ ᱵᱷᱤᱰᱤᱭᱳ ᱵᱟᱝ ᱵᱮᱱᱟᱣ ᱥᱟᱱᱟᱭᱮᱫᱤᱧ ᱠᱟᱱᱟ᱾ ᱱᱚᱝᱠᱟᱧ ᱦᱩᱫᱤᱥᱮᱜᱼᱟ ᱡᱮ ᱟᱫᱚ ᱵᱷᱤᱰᱤᱭᱳ ᱵᱟᱹᱧ ᱵᱮᱱᱟᱣᱟ᱾ ᱛᱚᱵᱮ ᱪᱮᱫ ᱠᱚ ᱚᱡᱮ ᱠᱟᱱᱟ, ᱚᱱᱟ ᱵᱟᱰᱟᱭ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱵᱷᱤᱰᱤᱭᱳ ᱮᱛᱚᱦᱚᱵ ᱞᱟᱦᱟᱨᱮ ᱟᱯᱮ ᱡᱚᱛᱚ ᱠᱚᱧ ᱞᱟᱹᱭ ᱯᱮᱭᱟ, ᱟᱨ ᱞᱟᱦᱟ ᱠᱷᱚᱱ ᱦᱚᱸᱧ ᱞᱟᱹᱭ ᱠᱟᱜ ᱯᱮ ᱜᱮᱭᱟ ᱡᱮ ᱞᱩᱢᱟᱹᱝ ᱴᱤ ᱥᱟᱨᱴ ᱠᱚ ᱵᱮᱱᱟᱣ ᱟᱠᱟᱫ ᱛᱟᱵᱚᱱᱟ ᱟᱵᱚᱨᱮᱱ ᱟᱹᱫᱤᱵᱟᱹᱥᱤ ᱠᱳᱢᱯᱟᱱᱤ᱾ ᱛᱚ ᱚᱱᱟ ᱞᱩᱢᱟᱹᱝ ᱴᱤ ᱥᱟᱨᱴ ᱟᱯᱮ ᱚᱱᱞᱟᱭᱤᱱ ᱯᱮ ᱚᱨᱰᱟᱨ ᱫᱟᱲᱮᱭᱟᱜᱼᱟ᱾ ᱛᱚ ᱚᱨᱰᱟᱨ ᱞᱟᱹᱜᱤᱫ ᱛᱮ ᱢᱤᱫᱴᱮᱱ ᱞᱤᱝᱠ ᱢᱮᱱᱟᱜᱼᱟ ᱰᱤᱥᱠᱨᱤᱯᱥᱚᱱ ᱨᱮ, ᱚᱸᱰᱮ ᱠᱷᱚᱡ ᱚᱱᱟ ᱴᱤ ᱥᱟᱨᱴ ᱯᱮ ᱚᱨᱰᱟᱨ ᱫᱟᱲᱮᱭᱟᱜᱼᱟ᱾ ᱛᱚᱵᱮ ᱪᱮᱫ ᱚᱡᱮ ᱠᱟᱱᱟ ᱡᱮ ᱤᱧ ᱟᱨ ᱵᱷᱤᱰᱤᱭᱳ ᱵᱟᱹᱧ ᱵᱮᱱᱟᱣᱟ, ᱱᱚᱝᱠᱟᱧ ᱢᱚᱱᱮᱭᱮᱜᱼᱟ? ᱛᱚ ᱚᱱᱟ ᱫᱚ ᱱᱚᱣᱟ ᱠᱟᱱᱟ ᱡᱮ ᱤᱧ ᱱᱤᱛᱚᱜ ᱦᱟᱹᱵᱤᱡ ᱟᱹᱰᱤ ᱨᱚᱠᱚᱢ ᱵᱷᱤᱰᱤᱭᱳᱧ ᱵᱮᱱᱟᱣ ᱟᱠᱟᱫ ᱛᱟᱵᱚᱱᱟ᱾ ᱮᱛᱚᱦᱚᱵ ᱞᱮᱜᱼᱟᱹᱧ ᱡᱮ ᱟᱵᱚ ᱟᱹᱫᱤᱵᱟᱹᱥᱤᱭᱟᱜ ᱡᱟᱦᱟᱸ ᱟᱥᱚᱞ ᱡᱤᱱᱤᱥ ᱠᱟᱱᱟ, ᱚᱱᱟ ᱟᱵᱚ ᱠᱚᱧ ᱞᱟᱹᱭ ᱟᱵᱚᱱᱟ᱾ ᱡᱮᱢᱚᱱ ᱮᱛᱚᱦᱚᱵ ᱵᱷᱤᱰᱤᱭᱳ ᱢᱟ ᱤᱧᱟᱹᱜ ᱛᱟᱦᱮᱸ ᱠᱟᱱᱟ ᱚᱱᱚᱬᱦᱮ, ᱚᱱᱟ ᱛᱟᱭᱚᱢ ᱛᱟᱦᱮᱸ ᱠᱟᱱᱟ ᱡᱮ ᱟᱵᱚᱣᱟᱜ ᱡᱟᱦᱟᱸ ᱥᱟᱹᱜᱟᱹᱭ ᱨᱮᱱᱟᱜ ᱨᱚᱲ ᱡᱟᱦᱟᱸ ᱟᱫᱚᱜ ᱠᱟᱱᱟ, ᱚᱱᱟ ᱵᱟᱵᱚᱫ ᱛᱮ᱾ ᱛᱚ ᱚᱱᱟ ᱠᱟᱛᱮ ᱛᱟᱭᱚᱢ ᱛᱮ ᱟᱨᱦᱚᱸ ᱢᱚᱱᱮ ᱨᱮ ᱦᱮᱡ ᱮᱱᱟ ᱡᱮ ᱟᱵᱚ ᱡᱟᱦᱟᱸ ᱟᱵᱚᱣᱟᱜ ᱫᱷᱚᱨᱚᱢ ᱵᱚ ᱵᱟᱹᱜᱤᱭᱮᱜᱼᱟ, ᱚᱱᱟ ᱵᱟᱰᱟᱭ ᱦᱚᱪᱚ ᱞᱟᱹᱠᱛᱤ ᱠᱟᱱᱟ ᱦᱚᱲ᱾ ᱟᱨ ᱚᱠᱚᱭᱴᱟᱜ ᱫᱚ ᱟᱵᱚᱨᱮᱱ ᱟᱥᱚᱞ ᱵᱚᱸᱜᱟ ᱠᱟᱱᱟ ᱠᱚ, ᱚᱠᱚᱭᱴᱟᱜ ᱫᱚ ᱟᱵᱚᱨᱮᱱ ᱵᱟᱝ ᱠᱟᱱᱟ ᱠᱚ, ᱫᱤᱠᱩ ᱠᱚᱨᱮᱱ ᱠᱟᱱᱟ ᱠᱚ, ᱚᱱᱟ ᱦᱚᱸ ᱵᱟᱰᱟᱭ ᱦᱚᱪᱚ ᱞᱟᱹᱠᱛᱤ ᱠᱟᱱᱟ᱾ ᱛᱚ ᱚᱱᱟᱧ ᱮᱛᱚᱦᱚᱵ ᱠᱮᱜᱼᱟ ᱟᱨ ᱚᱱᱟ ᱨᱮᱜᱮ ᱯᱟᱹᱦᱤᱞ ᱵᱷᱤᱰᱤᱭᱳᱧ ᱵᱮᱱᱟᱣ ᱠᱮᱜᱼᱟ ᱡᱮ ᱡᱮ ᱢᱟᱨᱟᱝ ᱵᱩᱨᱩ ᱫᱚ ᱥᱤᱵ, ᱱᱚᱣᱟ ᱠᱚ ᱢᱮᱛᱟᱭ ᱠᱟᱱᱟ ᱦᱚᱲ᱾ ᱛᱚ ᱩᱱᱤ ᱫᱚ ᱵᱟᱝ ᱠᱟᱱᱟᱭ, ᱚᱱᱟ ᱨᱮᱱᱟᱜ ᱯᱟᱹᱨᱛᱤᱞ ᱦᱚᱸᱧ ᱮᱢ ᱠᱮᱜᱼᱟ᱾ ᱟᱨᱦᱚᱸ ᱛᱟᱭᱚᱢ ᱛᱮ ᱚᱱᱠᱟ ᱜᱮ ᱟᱹᱰᱤ ᱜᱟᱱᱤᱧ ᱵᱮᱱᱟᱣ ᱤᱫᱤ ᱠᱮᱫ ᱛᱟᱵᱚᱱᱟ, ᱡᱟᱦᱟᱸ ᱫᱤᱠᱩ ᱯᱚᱨᱚᱵᱽ ᱠᱚ ᱢᱟᱱᱟᱣ ᱮᱫᱟ ᱟᱵᱚᱨᱮᱱ ᱦᱚᱲ, ᱚᱱᱟ ᱵᱟᱵᱚᱫ ᱛᱮ᱾ ᱛᱚ ᱪᱤᱠᱟᱹᱭᱮᱱᱟ, ᱚᱱᱟ ᱠᱚ ᱵᱷᱤᱰᱤᱭᱳ ᱡᱚᱠᱷᱚᱱᱤᱧ ᱵᱮᱱᱟᱣᱮᱫ ᱛᱟᱦᱮᱱᱟ, ᱟᱨ ᱥᱚᱨᱴ ᱯᱷᱤᱞᱢ ᱦᱚᱸ ᱥᱩᱴ ᱟᱠᱟᱱ ᱜᱮᱭᱟ, ᱨᱟᱠᱷᱟ ᱵᱚᱱᱫᱷᱚᱱ ᱵᱤᱥᱠᱚᱨᱢᱟ, ᱫᱩᱨᱜᱟ ᱯᱩᱡᱟ ᱠᱩᱲᱤ, ᱱᱚᱣᱟ ᱠᱚ ᱥᱩᱴ ᱟᱠᱟᱱ ᱜᱮᱭᱟ᱾ ᱱᱚᱣᱟ ᱪᱮᱱᱮᱞ ᱨᱮᱜᱮ ᱟᱯᱮ ᱯᱮ ᱧᱮᱞ ᱫᱟᱲᱮᱭᱟᱜᱼᱟ ᱥᱟᱨᱪ ᱠᱟᱛᱮ ᱦᱟᱸᱜ᱾ ᱛᱚ ᱚᱱᱟᱨᱮ ᱩᱱ ᱡᱚᱠᱷᱚᱱ ᱟᱹᱰᱤᱜᱟᱱ ᱦᱚᱲ ᱠᱚ ᱨᱟᱹᱜᱤᱭᱟᱫᱤᱧᱟ, ᱟᱹᱰᱤᱜᱟᱱ ᱦᱚᱲ ᱟᱹᱰᱤ ᱨᱚᱠᱚᱢ ᱠᱚ ᱨᱚᱲ ᱠᱮᱜᱼᱟ, 12-17 ᱠᱚ ᱨᱚᱲ ᱠᱮᱜᱼᱟ ᱡᱮ ᱱᱩᱭ ᱫᱚ ᱵᱚᱦᱚᱜ ᱵᱟᱹᱱᱩᱜ ᱛᱟᱭᱟ, ᱟᱹᱰᱤ ᱵᱟᱹᱲᱤᱡ ᱜᱮᱭᱟᱭ ᱱᱩᱭ ᱫᱚ, ᱱᱚᱣᱟ ᱠᱚ ᱯᱚᱨᱚᱵᱽ ᱵᱟᱭ ᱢᱟᱱᱟᱣ ᱦᱚᱪᱚ ᱟᱵᱚᱱ ᱠᱟᱱᱟ, ᱱᱚᱣᱟ ᱫᱚ ᱱᱚᱣᱟ ᱞᱟᱹᱜᱤᱫ ᱯᱚᱨᱚᱵᱽ ᱠᱟᱱᱟ᱾ ᱟᱨ ᱚᱱᱟ ᱥᱟᱶᱛᱮ ᱫᱤᱠᱩ ᱦᱚᱸᱠᱚ ᱨᱟᱸᱜᱟᱣ ᱟᱹᱫᱤᱧᱟ, ᱮᱴᱟᱜ ᱡᱟᱹᱛᱤ ᱦᱚᱸ᱾ ᱪᱮᱫᱟᱜ ᱥᱮ ᱟᱵᱚᱨᱮᱱ ᱦᱚᱲ ᱜᱮ ᱩᱱᱠᱩ ᱮᱴᱟᱜ ᱡᱟᱹᱛᱤ ᱠᱚ ᱞᱟᱹᱭᱟᱫ ᱠᱚᱣᱟ ᱡᱮ ᱱᱩᱭ ᱱᱚᱣᱟ ᱠᱚᱭ ᱵᱮᱱᱟᱣ ᱟᱠᱟᱫᱼᱟ᱾ ᱛᱚ ᱩᱱᱠᱩ ᱠᱚ ᱢᱮᱱᱮᱫᱼᱟ, "এ কি বানাচ্ছে রে এসব? এগুলা মানা করছে বীরেন্দর, এ ভালো ছেলে নয়, কি পড়েছে, क्या पढ़ा है?" ᱚᱱᱠᱟ ᱠᱚ ᱢᱮᱱ ᱠᱮᱜᱼᱟ, ᱟᱹᱰᱤᱜᱟᱱ ᱠᱚ ᱢᱮᱱ ᱠᱮᱜᱼᱟ ᱠᱚ᱾ ᱟᱨ ᱢᱤᱫ ᱵᱟᱨ ᱴᱷᱮᱱ ᱱᱚᱝᱠᱟ ᱦᱚᱸᱠᱚ ᱢᱮᱱᱮᱜᱼᱟ, "ᱱᱩᱭ ᱫᱚ ᱨᱩᱦᱮᱫᱮ ᱞᱟᱹᱠᱛᱤ ᱠᱟᱱᱟ, ᱱᱩᱭ ᱫᱚ ᱤᱱᱠᱟ ᱛᱮᱫᱚ ᱵᱟᱭ ᱵᱩᱡᱟ", ᱱᱚᱝᱠᱟ᱾ ᱛᱚ ᱚᱱᱟ ᱛᱟᱭᱚᱢ ᱟᱨᱦᱚᱸ ᱤᱧ ᱧᱮᱞ ᱠᱮᱜᱼᱟ ᱡᱮ ᱟᱵᱚ ᱥᱚᱢᱟᱡᱽ ᱨᱮᱱᱟᱜ ᱟᱹᱰᱤ ᱟᱭᱢᱟ ᱵᱷᱩᱞ ᱢᱮᱱᱟᱜᱼᱟ, ᱡᱟᱦᱟᱸ ᱠᱷᱟᱹᱛᱤᱨ ᱛᱮ ᱟᱵᱚ ᱥᱚᱢᱟᱡᱽ ᱞᱟᱦᱟ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱟᱨ ᱫᱤᱠᱩ ᱥᱚᱢᱟᱡᱽ ᱨᱮᱱ ᱦᱚᱲ ᱦᱚᱸ ᱟᱵᱚ ᱥᱚᱢᱟᱡᱽ ᱨᱮᱱ ᱦᱚᱲ ᱪᱮᱛᱟᱱ ᱨᱮᱠᱚ ᱱᱟᱦᱟᱪᱟᱨᱮᱜᱼᱟ᱾ ᱚᱱᱟ ᱦᱚᱸᱧ ᱵᱮᱱᱟᱣ ᱠᱮᱜᱼᱟ᱾ ᱚᱱᱟ ᱨᱮᱦᱚᱸ ᱟᱹᱰᱤᱜᱟᱱ ᱫᱤᱠᱩ ᱠᱚ ᱨᱟᱹᱜᱤᱭᱟᱫᱤᱧᱟ᱾ ᱟᱨ ᱥᱟᱱᱛᱟᱞ ᱦᱚᱸᱠᱚ ᱨᱟᱹᱜᱤᱭᱟᱫᱤᱧᱟ, ᱡᱟᱦᱟᱸᱭ ᱩᱱᱠᱩ ᱥᱮᱫ ᱠᱚ ᱛᱟᱦᱮᱸ ᱠᱟᱱᱟ, ᱚᱱᱟ ᱯᱚᱨᱚᱵᱽ ᱠᱚ ᱢᱟᱱᱟ ᱠᱷᱟᱹᱛᱤᱨ ᱛᱮ᱾ ᱡᱟᱦᱟᱸ ᱨᱮᱫᱚ ᱱᱚᱝᱠᱟ ᱦᱚᱸᱠᱚ ᱢᱮᱱ ᱠᱮᱜᱼᱟ ᱡᱮ ᱫᱟᱞᱮᱭᱟᱵᱚᱱ᱾ ᱚᱱᱟ ᱛᱟᱭᱚᱢ ᱪᱤᱠᱟᱹᱭᱮᱱᱟ, ᱟᱵᱚ ᱥᱚᱢᱟᱡᱽ ᱨᱮᱱᱟᱜ ᱵᱷᱩᱞ ᱟᱨᱦᱚᱸᱧ ᱧᱮᱞ ᱠᱮᱜᱼᱟ ᱡᱮ ᱟᱵᱚ ᱥᱚᱢᱟᱡᱽ ᱨᱮᱦᱚᱸ ᱟᱹᱰᱤᱜᱟᱱ ᱵᱷᱩᱞ ᱢᱮᱱᱟᱜᱼᱟ, ᱡᱟᱦᱟᱸ ᱠᱷᱟᱹᱛᱤᱨ ᱛᱮ ᱩᱱᱠᱩ ᱟᱵᱚ ᱞᱤᱪᱟᱹᱲ ᱠᱚ ᱵᱷᱟᱹᱵᱤᱭᱮᱫ ᱵᱚᱱᱟ, ᱚᱱᱟ ᱠᱷᱟᱹᱛᱤᱨ ᱛᱮ ᱟᱵᱚ ᱪᱮᱛᱟᱱ ᱨᱮᱠᱚ ᱱᱟᱦᱟᱪᱟᱨᱮᱜᱼᱟ᱾ ᱟᱨ ᱟᱵᱚᱣᱟᱜ ᱞᱟᱦᱟᱱᱛᱤ ᱚᱱᱟ ᱠᱷᱟᱹᱛᱤᱨ ᱛᱮᱜᱮ ᱵᱟᱝ ᱦᱩᱭᱩᱜ ᱠᱟᱱᱟ᱾ ᱡᱮᱢᱚᱱ ᱦᱟᱺᱰᱤ ᱯᱟᱹᱨᱣᱟᱹ, ᱦᱟᱺᱰᱤ ᱯᱟᱹᱨᱣᱟᱹ ᱨᱮᱱᱟᱜ ᱤᱧ ᱵᱤᱨᱳᱫᱷ ᱠᱮᱜᱼᱟ, ᱟᱹᱰᱤ ᱡᱟᱹᱥᱛᱤᱧ ᱵᱤᱨᱳᱫᱷ ᱠᱮᱜᱼᱟ᱾ ᱛᱚ ᱚᱱᱟ ᱨᱮᱦᱚᱸ ᱟᱹᱰᱤᱜᱟᱱ ᱠᱚ ᱨᱟᱹᱜᱤᱭᱟᱫᱤᱧᱟ, ᱢᱮᱱ ᱠᱮᱜᱼᱟ ᱠᱚ ᱫᱟᱞᱮᱭᱟᱵᱚᱱ᱾ ᱚᱱᱟ ᱛᱟᱭᱚᱢ ᱪᱮᱫ ᱤᱧ ᱪᱤᱠᱟᱹ ᱠᱮᱜᱼᱟ? ᱮᱱᱛᱮ ᱨᱮᱦᱚᱸ ᱦᱚᱲ ᱵᱟᱠᱚ ᱢᱟᱱᱟᱣ ᱞᱟᱹᱜᱤᱫᱚᱜ ᱠᱟᱱ ᱛᱟᱦᱮᱱᱟ᱾ ᱛᱚ ᱤᱧ ᱪᱮᱫ ᱤᱧ ᱪᱤᱠᱟᱹ ᱠᱮᱜᱼᱟ? ᱚᱱᱠᱟᱱ ᱴᱷᱮᱡ ᱜᱤᱧ ᱪᱟᱞᱟᱣᱱᱟ ᱡᱟᱦᱟᱸ ᱨᱮ ᱟᱵᱚ ᱥᱚᱢᱟᱡᱽ ᱨᱮᱱ ᱦᱚᱲ ᱫᱤᱠᱩ ᱥᱚᱢᱟᱡᱽ ᱴᱷᱮᱡ ᱠᱚ ᱫᱟᱵᱚᱱ ᱦᱚᱪᱚ ᱟᱠᱟᱱ ᱛᱟᱦᱮᱱᱟ ᱫᱷᱚᱨᱚᱢ ᱞᱮᱠᱟᱛᱮ ᱥᱮ ᱟᱨᱦᱚᱸ ᱮᱴᱟᱜᱟᱜ ᱞᱮᱠᱟᱛᱮ᱾ ᱛᱚ ᱫᱷᱚᱨᱚᱢ ᱞᱮᱠᱟᱛᱮ ᱡᱮᱢᱚᱱ ᱞᱩᱜᱩᱵᱩᱨᱩᱧ ᱪᱟᱞᱟᱣ ᱞᱮᱱᱟ, ᱚᱸᱰᱮ ᱵᱞᱚᱜᱤᱝ ᱠᱮᱜ ᱟᱹᱧ, ᱚᱸᱰᱮ ᱟᱥᱚᱞ ᱟᱥᱚᱞ ᱡᱤᱱᱤᱥᱤᱧ ᱩᱫᱩᱜ ᱠᱮᱜᱼᱟ, ᱚᱱᱟ ᱡᱤᱱᱤᱥ ᱡᱟᱦᱟᱸ ᱴᱷᱮᱡ ᱦᱤᱱᱫᱩᱠᱚᱨᱚᱱ ᱦᱩᱭ ᱠᱟᱱᱟ᱾ ᱚᱱᱟ ᱥᱟᱶᱛᱮ ᱟᱹᱛᱩ ᱠᱚᱨᱮ ᱦᱚᱸ ᱚᱱᱠᱟᱱᱟᱜ ᱤᱧ ᱩᱫᱩᱜ ᱨᱮᱱᱟᱜ ᱤᱧ ᱠᱩᱨᱩᱢᱩᱴᱩ ᱠᱮᱜᱼᱟ, ᱡᱟᱦᱟᱸ ᱫᱚ ᱦᱤᱱᱫᱩᱠᱚᱨᱚᱱ ᱦᱩᱭᱩᱜ ᱠᱟᱱᱟ ᱟᱨ ᱦᱩᱭᱩᱜ ᱛᱩᱞᱩᱡ ᱦᱚᱸ ᱩᱫᱩᱜ ᱠᱮᱫᱟ᱾ ᱡᱮᱢᱚᱱ ᱟᱞᱮ ᱠᱩᱞᱦᱤ ᱨᱮᱜᱮ ᱱᱚᱰᱮ ᱚᱱᱠᱟ ᱥᱤᱵᱨᱟᱛᱨᱤ ᱠᱚ ᱢᱟᱱᱟᱣ ᱠᱮᱜᱼᱟ, ᱚᱸᱰᱮ ᱥᱤᱵ ᱠᱚ ᱛᱷᱟᱯᱱᱟ ᱠᱮᱫ ᱠᱤᱱᱟ, ᱥᱤᱵ ᱠᱚ ᱩᱠᱩ ᱠᱮᱫ ᱠᱤᱱᱟ᱾ ᱚᱱᱟ ᱨᱮᱱᱟᱜ ᱦᱚᱸᱧ ᱵᱮᱱᱟᱣ ᱠᱮᱜᱼᱟ, ᱩᱱᱠᱩᱧ ᱠᱩᱞᱤ ᱠᱮᱫ ᱠᱚᱣᱟᱧ᱾ ᱛᱚ ᱟᱹᱰᱤ ᱠᱚ ᱨᱟᱹᱜᱤᱭᱮᱱ ᱛᱤᱧᱟᱹ᱾ ᱟᱨ ᱱᱮᱥᱚᱜ ᱡᱟᱦᱟᱸ 30 ᱡᱩᱱ ᱨᱮ ᱡᱟᱦᱟᱸ ᱦᱟᱺᱰᱤ ᱟᱹᱠᱷᱨᱤᱧ ᱦᱩᱭᱩᱜ ᱠᱟᱱ ᱛᱟᱦᱮᱱᱟ, ᱛᱚ 30 ᱡᱩᱱ ᱨᱮᱱᱟᱜ ᱟᱥᱚᱞ ᱡᱚᱥ ᱛᱮᱫ ᱫᱚ ᱵᱟᱠᱚ ᱠᱟᱹᱢᱤᱭᱮᱫ ᱛᱟᱦᱮᱱᱟ᱾ ᱟᱨ 30 ᱡᱩᱱ ᱧᱩᱛᱩᱢ ᱛᱮ ᱚᱸᱰᱮ ᱧᱮᱧᱮᱞ ᱨᱟᱹᱥᱠᱟᱹ, ᱮᱠᱮᱱ ᱨᱟᱹᱥᱠᱟᱹ, ᱱᱚᱣᱟ ᱜᱮᱠᱚ ᱦᱩᱭ ᱦᱚᱪᱚᱭᱮᱫ ᱛᱟᱦᱮᱱᱟ᱾ ᱥᱮ ᱱᱤᱛᱚᱜ ᱜᱚᱴᱟ ᱵᱷᱟᱨᱚᱛ ᱫᱤᱥᱚᱢ ᱨᱮ ᱡᱟᱦᱟᱸ ᱠᱚᱨᱮ ᱜᱮᱠᱚ ᱢᱟᱱᱟᱣ ᱮᱫᱟ, ᱡᱟᱹᱥᱛᱤ ᱫᱚ ᱱᱚᱝᱠᱟ ᱦᱩᱭᱩᱜ ᱠᱟᱱᱟ ᱡᱮ ᱧᱮᱧᱮᱞ ᱨᱟᱹᱥᱠᱟᱹ ᱜᱮ᱾ ᱟᱨ ᱚᱱᱟ ᱨᱮᱱᱟᱜ ᱟᱥᱚᱞ ᱡᱚᱥ ᱛᱮᱫ ᱫᱚ ᱵᱟᱠᱚ ᱞᱟᱹᱭ ᱟᱠᱚ ᱠᱟᱱᱟ ᱥᱮ ᱵᱟᱠᱚ ᱠᱟᱹᱢᱤᱭᱟ, ᱥᱮ ᱥᱤᱫᱩ ᱠᱟᱹᱱᱩᱣᱟᱜ ᱡᱟᱦᱟᱸ ᱛᱟᱲᱟᱢ ᱰᱟᱦᱟᱨ, ᱚᱱᱟ ᱯᱟᱸᱡᱟ ᱞᱟᱹᱜᱤᱫ ᱫᱚ ᱵᱟᱠᱚ ᱨᱤᱠᱟᱹᱭᱮᱫᱼᱟ, ᱥᱮ ᱚᱱᱟ ᱦᱚᱸ ᱠᱟᱛᱷᱟ ᱦᱚᱸ ᱵᱟᱠᱚ ᱯᱟᱥᱱᱟᱣᱮᱫ᱾ ᱛᱚ ᱚᱱᱟ ᱠᱷᱟᱹᱛᱤᱨ ᱛᱮ ᱚᱱᱟ ᱨᱮᱱᱟᱜ ᱵᱷᱤᱰᱤᱭᱳ ᱦᱚᱸᱧ ᱵᱮᱱᱟᱣ ᱠᱮᱫᱟ, ᱟᱹᱰᱤᱜᱟᱱ ᱦᱚᱲᱤᱧ ᱠᱩᱞᱤ ᱠᱮᱫ ᱠᱚᱣᱟ, ᱚᱯᱤᱱᱤᱭᱚᱱ ᱤᱧ ᱵᱟᱰᱟᱭ ᱠᱮᱫᱼᱟ ᱩᱱᱠᱩ ᱠᱚᱣᱟᱜ ᱦᱚᱸ᱾ ᱛᱚ ᱚᱱᱟᱛᱮ ᱱᱤᱱᱟᱹᱜ ᱠᱚ ᱨᱟᱹᱜᱤᱭᱟᱫᱤᱧᱟ, ᱱᱤᱛᱚᱜ ᱦᱚᱸᱠᱚ ᱨᱟᱹᱜᱤᱭᱟᱹᱧ ᱠᱟᱱᱟ ᱟᱞᱮ ᱥᱩᱨ ᱨᱮᱱ ᱜᱮ, ᱡᱟᱦᱟᱸ ᱨᱮ 30 ᱡᱩᱱ ᱠᱚ ᱦᱩᱭ ᱦᱚᱪᱚᱭ ᱛᱟᱦᱮᱱᱟ, ᱡᱮ ᱢᱮᱱᱮᱫᱼᱟ ᱠᱚ, "ᱱᱩᱭ ᱫᱚᱵᱚᱱ ᱫᱟᱞᱮᱭᱟ, ᱱᱩᱭ ᱫᱚᱵᱚᱱ ᱵᱤᱪᱟᱹᱨᱟᱭᱟ᱾" ᱟᱨ ᱦᱚᱞᱟᱱᱚᱜ ᱫᱚ ᱱᱚᱝᱠᱟ ᱦᱩᱭᱱᱟ ᱡᱮ ᱤᱧᱟᱹᱜ ᱜᱮᱠᱚ ᱜᱟᱞᱢᱟᱨᱟᱜ ᱠᱟᱱ ᱛᱟᱦᱮᱱ᱾ ᱩᱱ ᱜᱷᱟᱹᱲᱤᱡ ᱢᱤᱫᱴᱮᱱ ᱡᱟᱦᱟᱸᱭ ᱫᱚ ᱮᱴᱟᱜ ᱫᱷᱚᱨᱚᱢ ᱠᱚ ᱢᱟᱱᱟᱣᱮᱫ ᱛᱮ, ᱥᱮ ᱮᱴᱟᱜ ᱫᱷᱚᱨᱚᱢ ᱨᱮᱱᱟᱜ ᱯᱚᱨᱚᱵᱽ ᱠᱚ ᱢᱟᱱᱟᱣᱮᱫ ᱛᱮ, ᱥᱤᱵ ᱠᱚ ᱛᱷᱟᱯᱱᱟᱭᱮᱫ ᱟᱠᱟᱫ ᱠᱚᱛᱮ, ᱩᱱᱠᱩᱣᱟᱜ ᱤᱧ ᱨᱚᱲ ᱞᱮᱜᱼᱟ᱾ ᱟᱨ ᱩᱱᱠᱩ ᱡᱟᱦᱟᱸᱭ ᱜᱩᱨᱩ ᱠᱚ ᱦᱮᱡ ᱞᱮᱱᱟ, ᱩᱱᱠᱩᱧ ᱮᱥᱮᱫ ᱞᱮᱫ ᱠᱚᱣᱟ᱾ ᱚᱱᱟ ᱠᱷᱟᱹᱛᱤᱨ ᱛᱮ ᱩᱱᱤ ᱪᱮᱫ ᱮ ᱢᱮᱱ ᱠᱮᱜᱼᱟᱭ ᱚᱸᱰᱮ ᱜᱮ, ᱡᱮ ᱱᱩᱭ ᱫᱚᱵᱚᱱ ᱫᱟᱞᱮᱭᱟ, ᱤᱧ ᱫᱟᱞᱮ ᱛᱟᱵᱚᱱᱟ, ᱟᱨ ᱱᱩᱭ ᱫᱚ ᱡᱟᱹᱥᱛᱤ ᱫᱤᱱ ᱫᱚ ᱵᱟᱭ ᱵᱟᱧᱪᱟᱜᱼᱟ, ᱱᱩᱭ ᱫᱚ ᱵᱚᱸᱜᱟ ᱛᱷᱟᱱ ᱨᱮᱱᱟᱜ ᱮ ᱨᱚᱲ ᱟᱠᱟᱜᱼᱟ, ᱥᱮ ᱵᱚᱸᱜᱟ ᱛᱷᱟᱱ ᱨᱮ ᱵᱮᱢᱟᱱᱮ ᱠᱟᱹᱢᱤ ᱟᱠᱟᱜᱼᱟ, ᱱᱩᱭ ᱫᱚ ᱢᱟᱛᱨᱚ 15 ᱥᱟᱞ ᱜᱮ ᱵᱟᱧᱪᱟᱜᱼᱟ ᱟᱨ ᱮ ᱜᱩᱡᱩᱜᱼᱟ᱾ ᱟᱨᱦᱚᱸ ᱟᱹᱰᱤ ᱨᱚᱠᱚᱢ ᱠᱚ, ᱟᱹᱰᱤ ᱜᱟᱱ ᱠᱚ ᱨᱚᱲ ᱟᱠᱟᱫ, ᱵᱟᱹᱧ ᱞᱟᱹᱭᱫᱟ ᱩᱱᱟᱹᱜ ᱫᱚ, ᱩᱱᱟᱹᱜ ᱤᱧ ᱞᱟᱹᱭ ᱞᱮᱠᱷᱟᱡ ᱟᱭᱢᱟ ᱡᱷᱟᱹᱞᱚᱜᱼᱟ᱾ ᱛᱚ ᱤᱧ ᱱᱤᱛᱚᱜ ᱫᱚ ᱩᱱᱠᱩ ᱠᱚᱧ ᱢᱮᱛᱟ ᱠᱚᱣᱟ, ᱡᱟᱦᱟᱸᱭ ᱠᱚ ᱱᱚᱝᱠᱟ ᱠᱚ ᱢᱮᱱᱮᱜᱼᱟ, ᱮᱦᱚ ᱟᱢᱮᱢ ᱢᱮᱱ ᱞᱮᱠᱷᱟᱱ ᱤᱧ ᱫᱚ 15 ᱥᱟᱞ ᱨᱮᱫᱚ ᱵᱟᱹᱧ ᱜᱩᱡᱩᱜᱼᱟ, ᱥᱮ 2 ᱥᱟᱞ ᱵᱟᱫᱽ ᱦᱚᱸ ᱵᱟᱹᱧ ᱜᱩᱡᱩᱜᱼᱟ, ᱥᱮ 5 ᱥᱟᱞ ᱵᱟᱫᱽ ᱦᱚᱸ ᱵᱟᱹᱧ ᱜᱩᱡᱩᱜᱼᱟ᱾ ᱪᱮᱫᱟᱜ ᱥᱮ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚᱣᱟ, ᱪᱟᱦᱮ ᱟᱵᱚ ᱟᱹᱫᱤᱵᱟᱹᱥᱤ ᱨᱮᱱ, ᱪᱟᱦᱮ ᱮᱴᱟᱜ ᱡᱟᱹᱛᱤ ᱨᱮᱱ, ᱚᱠᱚᱭ ᱜᱮ ᱵᱟᱹᱲᱤᱡ ᱞᱟᱹᱜᱤᱫ ᱫᱚ ᱵᱟᱝ ᱠᱟᱱᱟ ᱠᱚ, ᱩᱱᱠᱩ ᱫᱚ ᱢᱚᱡᱽ ᱞᱟᱹᱜᱤᱫ ᱠᱟᱱᱟ ᱠᱚ᱾ ᱟᱨ ᱩᱱᱠᱩ ᱫᱚ ᱪᱮᱛᱟᱱ ᱠᱷᱚᱱ ᱠᱚ ᱧᱮᱧᱮᱞ ᱠᱟᱱ ᱜᱮᱭᱟ᱾ ᱟᱨ ᱱᱚᱣᱟ ᱠᱚ ᱧᱮᱧᱮᱞ ᱠᱟᱱ ᱜᱮᱭᱟ ᱡᱮ ᱚᱠᱚᱭᱟᱜ ᱢᱚᱪᱟ ᱠᱷᱚᱱ ᱱᱚᱝᱠᱟᱱ ᱟᱲᱟᱝ ᱩᱰᱩᱠᱚᱜ ᱠᱟᱱᱟ, ᱚᱠᱚᱭ ᱱᱚᱣᱟ ᱠᱟᱛᱷᱟᱭ ᱢᱮᱱᱮᱜᱼᱟ᱾ ᱟᱨ ᱟᱢ ᱫᱚ ᱥᱤᱵ ᱦᱚᱪᱚ ᱵᱟᱭ ᱟᱥᱤᱨᱵᱟᱫᱟᱢ ᱠᱟᱱ, ᱵᱟᱭ ᱟᱥᱤᱥᱟᱢ ᱠᱟᱱ᱾ ᱪᱮᱫᱟᱜ ᱥᱮ ᱟᱢ ᱢᱟᱭ ᱧᱮᱞᱮᱫ ᱢᱮᱭᱟ ᱛᱚ, ᱡᱮ ᱟᱢ ᱪᱮᱫ ᱮᱢ ᱪᱤᱠᱟᱹᱭᱮᱫᱼᱟ᱾ ᱟᱢ ᱢᱟ ᱥᱤᱵ ᱦᱚᱸᱭ ᱧᱮᱞᱮᱫ ᱢᱮᱭᱟ ᱡᱮ ᱟᱢ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱦᱟᱯᱲᱟᱢ ᱠᱚ ᱫᱮᱭᱟ ᱚᱴᱚ ᱠᱟᱛᱮ ᱩᱱᱤ ᱴᱷᱮᱱᱮᱢ ᱥᱮᱱ ᱟᱠᱟᱱᱟ ᱟᱨ ᱩᱱᱤᱢ ᱫᱮᱣᱟ ᱥᱮᱵᱟᱭᱮᱫᱮ ᱠᱟᱱᱟ᱾ ᱩᱱᱤ ᱢᱟᱭ ᱧᱮᱞᱮᱫ ᱢᱮᱭᱟ ᱪᱚ, ᱡᱮ ᱡᱟᱦᱟᱸᱭ ᱟᱢ ᱠᱚᱞᱮ ᱨᱮ ᱦᱮᱵᱮ ᱠᱟᱛᱮ ᱡᱟᱦᱟᱸᱭ ᱦᱟᱨᱟ ᱠᱮᱫ ᱢᱮᱭᱟ ᱢᱟᱨᱟᱝ ᱵᱩᱨᱩ, ᱩᱱᱤ ᱫᱚ ᱵᱟᱢ ᱵᱟᱛᱟᱣ ᱢᱟᱱᱟᱣ ᱮᱫᱮ ᱠᱟᱱᱟ, ᱩᱱᱤ ᱫᱚ ᱧᱩᱢ ᱦᱚᱸ ᱵᱟᱢ ᱧᱩᱢᱮ ᱠᱟᱱᱟ᱾ ᱟᱨ ᱡᱟᱦᱟᱸᱭᱟᱜ ᱦᱮᱢᱟᱞ ᱩᱢᱩᱞ ᱨᱮ ᱟᱢ ᱩᱱᱟᱹᱜ ᱫᱤᱱᱮᱢ ᱵᱟᱧᱪᱟᱣ ᱮᱱᱟ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱨ ᱡᱟᱦᱟᱸᱭ ᱡᱚᱛᱚᱣᱟᱜ ᱟᱠᱚᱴ ᱨᱮ ᱟᱢ ᱠᱚ ᱫᱟᱨᱟᱢ ᱠᱮᱫ ᱢᱮᱭᱟ, ᱟᱢᱨᱮᱱ ᱦᱟᱯᱲᱟᱢ ᱠᱚ, ᱩᱱᱠᱩ ᱠᱚ ᱡᱚᱠᱷᱚᱱ ᱟᱢ ᱞᱮᱵᱮᱫ ᱦᱚᱴᱚ ᱠᱟᱛᱮ, ᱩᱱᱠᱩ ᱠᱚ ᱡᱚᱠᱷᱚᱱ ᱟᱢ ᱫᱮᱭᱟ ᱦᱚᱴᱚ ᱠᱟᱛᱮ ᱡᱚᱠᱷᱚᱱ ᱩᱱᱤ ᱴᱷᱮᱱ ᱮᱢ ᱪᱟᱞᱟᱣ ᱫᱟᱲᱮᱭᱟᱜ ᱠᱟᱱᱟ, ᱥᱤᱵ ᱴᱷᱮᱱ ᱮᱢ ᱪᱟᱞᱟᱣ ᱫᱟᱲᱮᱭᱟᱜ ᱠᱟᱱᱟ, ᱛᱚ ᱥᱤᱵ ᱫᱚ ᱵᱟᱭ ᱵᱩᱡᱷᱟᱹᱣᱮᱫᱼᱟ, ᱵᱟᱭ ᱧᱮᱞᱮᱫ ᱢᱮᱭᱟ ᱡᱮ ᱟᱢ ᱡᱟᱦᱮᱨ ᱟᱭᱳ ᱫᱮᱭᱟ ᱦᱚᱴᱚ ᱠᱟᱛᱮ ᱩᱱᱤ ᱴᱷᱮᱱ ᱮᱢ ᱪᱟᱞᱟᱣ ᱠᱟᱱᱟ, ᱢᱟᱨᱟᱝ ᱵᱩᱨᱩ ᱫᱮᱭᱟ ᱦᱚᱴᱚ ᱠᱟᱛᱮ ᱩᱱᱤ ᱴᱷᱮᱱ ᱮᱢ ᱪᱟᱞᱟᱣ ᱠᱟᱱᱟ᱾ ᱛᱚ ᱩᱱᱤ ᱢᱟᱭ ᱢᱮᱱᱮᱫ ᱜᱮ ᱪᱚ, ᱱᱩᱭ ᱡᱚᱠᱷᱚᱱ ᱟᱡ ᱡᱟᱦᱟᱸᱭ ᱦᱮᱵᱮ ᱦᱟᱨᱟ ᱠᱮᱫᱮᱭᱟ, ᱦᱮᱣ ᱦᱟᱨᱟ ᱠᱮᱫᱮᱭᱟ, ᱩᱱᱤ ᱡᱚᱠᱷᱚᱱᱮ ᱞᱮᱵᱮᱫ ᱦᱚᱴᱚ ᱠᱟᱫᱮᱭᱟ, ᱩᱱᱤ ᱡᱚᱠᱷᱚᱱ ᱵᱟᱭ ᱢᱟᱱᱟᱣ ᱮᱫᱮ ᱠᱟᱱᱟ ᱟᱨ ᱤᱧ ᱴᱷᱮᱱ ᱦᱮᱡ ᱟᱠᱟᱱᱟ ᱟᱨ ᱵᱟᱵᱟ ᱵᱟᱵᱟᱜ ᱠᱟᱱᱟ, ᱟᱨ ᱡᱟᱦᱟᱸᱭ ᱦᱮᱢᱟᱞ ᱩᱢᱩᱞ ᱨᱮ ᱛᱟᱦᱮᱸ ᱠᱟᱱᱟ ᱩᱱᱟᱹᱜ ᱫᱤᱱ, ᱩᱱᱤ ᱵᱟᱭ ᱢᱟᱱᱟᱣ ᱮᱫᱮ ᱠᱟᱱᱟ, ᱩᱱᱤ ᱧᱩᱛᱩᱢ ᱛᱮᱫᱚ ᱢᱤᱫ ᱫᱤᱱ ᱦᱚᱸ ᱡᱟᱦᱮᱨ ᱛᱷᱟᱱ ᱵᱟᱭ ᱪᱟᱞᱟᱜ ᱠᱟᱱᱟ᱾ ᱟᱨ ᱡᱟᱦᱟᱸᱭ ᱟᱛᱳ ᱨᱮ ᱩᱱᱟᱹᱜ ᱫᱟᱨᱟᱢ ᱠᱮᱫᱮᱭᱟ ᱢᱟᱹᱡᱷᱤ ᱦᱟᱲᱟᱢ ᱢᱟᱹᱡᱷᱤ ᱵᱩᱲᱦᱤ ᱢᱟᱹᱡᱷᱤ ᱛᱷᱟᱱ ᱨᱮ, ᱩᱱᱤ ᱧᱩᱛᱩᱢ ᱛᱮᱦᱚᱸ ᱢᱤᱫ ᱫᱟᱱ ᱦᱚᱸ ᱢᱟᱹᱡᱷᱤ ᱛᱷᱟᱱ ᱨᱮ ᱵᱟᱭ ᱡᱚᱦᱟᱨᱮᱜᱼᱟ᱾ ᱩᱱᱤ ᱤᱧ ᱴᱷᱮᱱ ᱛᱤᱱᱟᱹᱜ ᱦᱮᱡ ᱟᱠᱟᱱᱟ, ᱩᱱᱤ ᱤᱧ ᱴᱷᱮᱱ ᱛᱤᱱᱟᱹᱜ ᱫᱤᱱᱮ ᱛᱟᱦᱮᱸ ᱫᱟᱲᱮᱭᱟᱜᱼᱟ? ᱜᱟᱯᱟ ᱫᱤᱱ ᱤᱧ ᱦᱚᱸ ᱞᱮᱵᱮᱫ ᱦᱚᱴᱚ ᱠᱟᱛᱮ, ᱜᱟᱯᱟ ᱫᱤᱱ ᱤᱧ ᱦᱚᱸ ᱵᱟᱹᱜᱤ ᱦᱚᱴᱚ ᱠᱟᱛᱮ ᱟᱨᱦᱚᱸ ᱮᱴᱟᱜ ᱴᱷᱮᱱ ᱪᱟᱞᱟᱜᱼᱟ᱾ ᱚᱱᱟᱛᱮ ᱟᱢ ᱫᱚ ᱵᱟᱭ ᱵᱤᱥᱣᱟᱥᱟᱢ ᱠᱟᱱᱟ᱾ ᱟᱨ ᱟᱢ ᱡᱟᱦᱟᱸ ᱛᱤᱱᱟᱹᱜ ᱜᱮᱢ ᱢᱮᱱ ᱡᱮ ᱤᱧᱤᱧ ᱜᱩᱡᱩᱜ ᱢᱟ, ᱤᱧᱤᱧ ᱜᱩᱡᱩᱜ ᱢᱟ, ᱛᱤᱥ ᱦᱚᱸ ᱵᱟᱭ ᱢᱟᱱᱟᱣ ᱛᱟᱢᱟ ᱥᱤᱵ ᱫᱚ᱾ ᱪᱮᱫᱟᱜ ᱥᱮ ᱩᱱᱤ ᱧᱮᱧᱮᱞ ᱠᱟᱱ ᱜᱮᱭᱟ᱾ ᱟᱨ ᱩᱱᱤ ᱢᱟ ᱱᱚᱣᱟᱭ ᱠᱷᱚᱡᱚᱜ ᱠᱟᱱᱟ ᱛᱚ, ᱡᱮ ᱟᱵᱚ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ ᱟᱨ ᱟᱯᱱᱟᱨ ᱦᱟᱯᱲᱟᱢ ᱠᱚᱵᱚᱱ ᱢᱟᱱᱟᱣ ᱠᱚᱢᱟ, ᱱᱚᱣᱟ ᱜᱮ ᱥᱤᱵ ᱦᱚᱸᱭ ᱢᱮᱱᱮᱜᱼᱟ᱾ ᱪᱮᱫᱟᱜ ᱥᱮ ᱟᱵᱚ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ ᱟᱨ ᱦᱟᱯᱲᱟᱢ ᱠᱚ, ᱱᱩᱠᱩ ᱠᱚ ᱵᱟᱧᱪᱟᱣ ᱟᱠᱟᱫ ᱵᱚᱱᱟ᱾ ᱩᱱᱠᱩ ᱩᱢᱩᱞ ᱨᱮᱜᱮ ᱟᱵᱚ ᱵᱚᱱ ᱦᱟᱨᱟᱣ ᱟᱠᱟᱱᱟ᱾ ᱮᱦᱳ, ᱮᱴᱟᱜ ᱵᱟᱵᱟ ᱫᱚ ᱱᱚᱣᱟ ᱫᱚ ᱵᱟᱭ ᱠᱷᱚᱡᱚᱜᱼᱟ ᱡᱮ ᱟᱢ ᱫᱚ ᱟᱢᱨᱮᱱ ᱵᱟᱵᱟ ᱵᱟᱹᱜᱤ ᱦᱚᱴᱚᱣᱟᱭ ᱢᱮ, ᱟᱢᱨᱮᱱ ᱵᱟᱵᱟ ᱟᱞᱚᱢ ᱧᱮᱞᱮᱭᱟ᱾ ᱟᱨ ᱡᱩᱫᱤ ᱟᱢ ᱟᱢᱨᱮᱱ ᱵᱟᱵᱟ ᱵᱟᱢ ᱧᱮᱞᱮ ᱠᱟᱱᱟ, ᱟᱨ ᱡᱩᱫᱤ ᱩᱱᱤ ᱴᱷᱮᱱ ᱮᱢ ᱪᱟᱞᱟᱣ ᱠᱟᱱᱟ, ᱛᱚ ᱩᱱᱤ ᱫᱚ ᱟᱥᱤᱨᱵᱟᱫᱽ ᱫᱚ ᱵᱟᱭ ᱮᱢᱟᱢᱟ, ᱟᱥᱤᱥ ᱫᱚ ᱛᱤᱥ ᱦᱚᱸ ᱵᱟᱭ ᱮᱢᱟᱢᱟ, ᱩᱱᱤ ᱫᱚ ᱥᱟᱨᱟᱯ ᱮ ᱮᱢᱟᱢᱟ, ᱵᱟᱹᱲᱤᱡ ᱮ ᱢᱮᱛᱟᱢᱟ᱾ ᱪᱮᱫᱟᱜ ᱥᱮ ᱟᱢ ᱫᱚ ᱟᱢᱨᱮᱱ ᱵᱟᱵᱟ ᱫᱚ ᱵᱟᱢ ᱧᱮᱞᱮ ᱠᱟᱱᱟ, ᱩᱱᱤ ᱴᱷᱮᱱ ᱫᱚ ᱢᱤᱫ ᱫᱤᱱ ᱦᱚᱸ ᱡᱚᱦᱟᱨ ᱵᱟᱢ ᱪᱟᱞᱟᱜ ᱠᱟᱱᱟ, ᱩᱱᱤ ᱧᱩᱛᱩᱢ ᱛᱮ ᱵᱟᱢ ᱵᱚᱸᱜᱟ ᱵᱩᱨᱩᱭᱮᱫᱼᱟ᱾ ᱡᱟᱦᱟᱸ ᱛᱤᱥ ᱠᱚᱨᱮ ᱵᱚᱸᱜᱟ ᱵᱩᱨᱩ ᱠᱷᱟᱡ ᱮᱢ ᱵᱚᱸᱜᱟ ᱵᱩᱨᱩ ᱠᱮᱫᱼᱟ, ᱚᱱᱟ ᱦᱚᱸ ᱵᱩᱞ ᱠᱟᱛᱮ, ᱟᱨ ᱵᱟᱝᱠᱷᱟᱱ ᱦᱟᱱᱟ ᱱᱚᱣᱟ ᱪᱮᱫ ᱠᱚᱪᱚ ᱵᱟᱝ ᱠᱩᱞᱟᱹᱜ ᱛᱟᱢᱟ᱾ ᱟᱨ ᱛᱮᱦᱮᱧ ᱫᱚ ᱩᱱᱤ ᱴᱷᱮᱱ ᱮᱢ ᱪᱟᱞᱟᱣ ᱠᱟᱱᱟ᱾ ᱩᱱᱤ ᱢᱟᱭ ᱦᱩᱫᱤᱥᱮᱫ ᱜᱮ ᱡᱮ ᱱᱩᱭ ᱦᱚᱲ ᱢᱟ ᱵᱚᱸᱜᱟ ᱵᱩᱨᱩ ᱵᱟᱭ ᱫᱟᱲᱮᱭᱟᱜ ᱠᱟᱱᱟ, ᱚᱱᱟᱛᱮ ᱤᱧ ᱴᱷᱮᱱ ᱦᱮᱡ ᱠᱟᱱᱟ, ᱤᱧ ᱴᱷᱮᱱ ᱰᱷᱚᱝ ᱮᱫ ᱟᱭ᱾ ᱚᱱᱟᱛᱮ ᱟᱢᱟᱜ ᱠᱟᱛᱷᱟ ᱫᱚ ᱛᱤᱥ ᱦᱚᱸ ᱵᱟᱭ ᱢᱟᱱᱟᱣᱟ᱾ ᱟᱢ ᱜᱟᱯᱟ ᱢᱮᱱ ᱢᱮᱥᱮ ᱡᱮ ᱢᱮᱭᱟᱝ ᱤᱧᱤᱧ ᱜᱩᱡᱩᱜ ᱢᱟ, ᱛᱤᱥ ᱦᱚᱸ ᱵᱟᱹᱧ ᱜᱩᱡᱩᱜᱼᱟ ᱤᱧ ᱫᱚ᱾ ᱪᱮᱫᱟᱜ ᱥᱮ ᱩᱱᱤ ᱫᱚ ᱤᱧ ᱦᱚᱸᱭ ᱟᱹᱥᱤᱥᱟᱹᱧᱟ᱾ ᱪᱮᱫᱟᱜ ᱥᱮ ᱤᱧ ᱟᱯᱱᱟᱨ ᱨᱮᱱ ᱵᱚᱸᱜᱟ ᱵᱩᱨᱩᱧ ᱧᱮᱞᱮᱫ ᱠᱚᱣᱟ, ᱟᱯᱱᱟᱨ ᱨᱮᱱ ᱜᱚ ᱵᱟᱵᱟᱧ ᱧᱮᱞᱮᱫ ᱠᱚᱣᱟ, ᱤᱧ ᱜᱮᱭ ᱟᱹᱥᱤᱥᱟᱹᱧᱟ᱾ ᱟᱢ ᱫᱚ ᱛᱤᱥ ᱦᱚᱸ ᱵᱟᱭ ᱟᱹᱥᱤᱥᱟᱢᱟ᱾ ᱟᱢ ᱫᱚ ᱡᱟᱦᱟᱸ ᱛᱤᱱᱟᱹᱜ ᱫᱚᱢ ᱩᱱᱤᱢ ᱵᱚᱸᱜᱟᱣᱟᱭ ᱠᱟᱱᱟ, ᱩᱱᱟᱹᱜ ᱫᱚᱢ ᱟᱢᱮ ᱥᱟᱨᱟᱯᱟᱢ ᱠᱟᱱᱟ, ᱩᱱᱟᱹᱜ ᱫᱚᱢ ᱟᱢ ᱵᱟᱹᱲᱤᱡ ᱮ ᱢᱮᱛᱟᱢ ᱠᱟᱱᱟ, ᱟᱨᱮ ᱢᱮᱛᱟᱢ ᱜᱮᱭᱟ᱾ ᱟᱨ ᱟᱵᱚ ᱡᱟᱦᱟᱸᱭ ᱜᱮ ᱫᱤᱠᱩ ᱵᱚᱸᱜᱟ ᱴᱷᱮᱡ ᱵᱚᱱ ᱪᱟᱞᱟᱜᱼᱟ, ᱫᱤᱠᱩ ᱠᱚᱨᱮᱱ ᱵᱚᱸᱜᱟ ᱵᱩᱨᱩ ᱴᱷᱮᱡ, ᱩᱱᱠᱩ ᱫᱚ ᱟᱵᱚ ᱫᱚ ᱛᱤᱥ ᱦᱚᱸ ᱵᱟᱠᱚ ᱟᱥᱤᱨᱵᱟᱫᱽ ᱵᱚᱱᱟ᱾ ᱪᱟᱦᱮ ᱦᱚᱱᱩᱢᱟᱱ ᱴᱷᱮᱡ ᱵᱚᱱ ᱪᱟᱞᱟᱜ ᱠᱟᱱ, ᱪᱟᱦᱮ ᱠᱨᱤᱥᱱᱚ ᱴᱷᱮᱡ ᱵᱚᱱ ᱪᱟᱞᱟᱜ ᱠᱟᱱ, ᱪᱟᱦᱮ ᱫᱩᱨᱜᱟᱹ ᱴᱷᱮᱡ ᱵᱚᱱ ᱪᱟᱞᱟᱜ ᱠᱟᱱ, ᱩᱱᱠᱩ ᱫᱚᱠᱚ ᱟᱵᱚ ᱡᱮᱢᱚᱱ ᱜᱮ ᱩᱱᱠᱩ ᱴᱷᱮᱡ ᱵᱚᱱ ᱪᱟᱞᱟᱜ ᱠᱟᱱᱟ, ᱟᱵᱚ ᱫᱚᱠᱚ ᱥᱟᱨᱟᱯ ᱟᱵᱚᱱ ᱠᱟᱱᱟ, ᱵᱟᱹᱲᱤᱡ ᱠᱚ ᱢᱮᱛᱟ ᱵᱚᱱ ᱠᱟᱱᱟ᱾ ᱪᱮᱫᱟᱜ ᱥᱮ ᱩᱱᱠᱩ ᱠᱚ ᱧᱮᱞᱮᱫ ᱵᱚᱱᱟ, ᱱᱩᱠᱩ ᱥᱟᱞᱟ ᱡᱟᱦᱮᱨ ᱟᱭᱳ ᱵᱟᱹᱜᱤ ᱦᱚᱴᱚ ᱠᱟᱛᱮ ᱤᱧ ᱴᱷᱮᱡ ᱠᱚ ᱦᱮᱡ ᱠᱟᱱᱟ, ᱢᱟᱨᱟᱝ ᱵᱩᱨᱩ ᱵᱟᱹᱜᱤ ᱦᱚᱴᱚ ᱠᱟᱛᱮ ᱤᱧ ᱴᱷᱮᱡ ᱠᱚ ᱦᱮᱡ ᱠᱟᱱᱟ, ᱢᱚᱬᱮ ᱠᱚ ᱛᱩᱨᱩᱭ ᱠᱚ ᱵᱟᱹᱜᱤ ᱦᱚᱴᱚ ᱠᱟᱛᱮ ᱤᱧ ᱴᱷᱮᱡ ᱠᱚ ᱦᱮᱡ ᱠᱟᱱᱟ, ᱟᱠᱚᱨᱮᱱ ᱦᱟᱯᱲᱟᱢ ᱠᱚ ᱵᱟᱹᱜᱤ ᱦᱚᱴᱚ ᱠᱟᱛᱮ ᱤᱧ ᱴᱷᱮᱡ ᱠᱚ ᱦᱮᱡ ᱠᱟᱱᱟ᱾ ᱛᱚ ᱱᱩᱠᱩ ᱫᱚ ᱤᱧ ᱴᱷᱮᱡ ᱛᱤᱱᱟᱹᱜ ᱫᱤᱱ ᱠᱚ ᱴᱤᱠᱟᱹᱜᱼᱟ? ᱟᱨᱦᱚᱸ ᱤᱧ ᱵᱟᱹᱜᱤ ᱦᱚᱴᱚ ᱠᱟᱛᱮ ᱟᱨᱦᱚᱸ ᱚᱠᱚᱭ ᱴᱷᱮᱡ ᱪᱚᱠᱚ ᱪᱟᱞᱟᱜᱼᱟ? ᱱᱩᱠᱩ ᱫᱚ ᱫᱷᱳᱠᱮᱵᱟᱡᱽ ᱠᱟᱱᱟ ᱠᱚ᱾ ᱚᱱᱟ ᱤᱭᱟᱹᱛᱮᱧ ᱢᱮᱛᱟᱢᱟ, ᱟᱵᱚᱨᱮᱱ ᱢᱟᱱᱟᱣ ᱠᱚᱢᱮ, ᱛᱚᱵᱮ ᱜᱮ ᱟᱢ ᱟᱹᱥᱤᱥᱮᱢ ᱧᱟᱢᱟ, ᱛᱚᱵᱮ ᱜᱮ ᱵᱮᱥ ᱦᱩᱭᱩᱜᱼᱟ ᱟᱢᱟᱜ᱾ ᱟᱨ ᱡᱟᱦᱟᱸᱢ ᱢᱮᱱ ᱠᱮᱜᱼᱟ ᱡᱮ 15 ᱥᱟᱞ ᱨᱮ ᱤᱧᱤᱧ ᱜᱩᱡᱩᱜᱼᱟ, ᱟᱢᱮᱢ ᱢᱮᱱ ᱞᱮᱠᱷᱟᱱ, ᱮᱦᱚ ᱢᱮᱱ ᱢᱮ ᱥᱮ ᱜᱟᱯᱟᱧ ᱜᱩᱡᱩᱜᱼᱟ ᱥᱮ ᱢᱮᱭᱟᱝᱤᱧ ᱜᱩᱡᱩᱜᱼᱟ, ᱛᱚᱵᱮ ᱛᱚᱧ ᱢᱮᱱᱟ ᱟᱢᱟᱜ ᱫᱚᱢ ᱢᱮᱱᱟᱜᱼᱟ, ᱟᱢᱟᱜ ᱫᱷᱚᱨᱚᱢ ᱨᱮ ᱫᱚᱢ ᱢᱮᱱᱟᱜᱼᱟ᱾ ᱟᱢ ᱢᱮᱱ ᱢᱮ ᱵᱚᱸᱜᱟ ᱵᱩᱨᱩ ᱴᱷᱮᱡ, ᱥᱤᱵ ᱴᱷᱮᱡ ᱢᱮᱱ ᱢᱮ ᱥᱮ ᱟᱨᱚ ᱮᱴᱟᱜ ᱦᱤᱱᱫᱩ ᱵᱚᱸᱜᱟ ᱥᱮ ᱫᱤᱠᱩ ᱵᱚᱸᱜᱟ ᱡᱟᱦᱟᱸᱭ ᱢᱟᱱᱟᱣᱮᱫ ᱠᱚ ᱩᱱᱠᱩ ᱴᱷᱮᱱ ᱢᱮᱱ ᱢᱮ ᱡᱮ ᱢᱮᱭᱟᱝᱤᱧ ᱜᱩᱡᱩᱜ ᱢᱟ᱾ ᱟᱨ ᱡᱩᱫᱤ ᱟᱢᱟᱜ ᱠᱟᱛᱷᱟ ᱩᱱᱠᱩ ᱠᱚ ᱢᱟᱱᱟᱣ ᱠᱮᱜᱼᱟ ᱟᱨ ᱡᱩᱫᱤ ᱢᱮᱭᱟᱝᱤᱧ ᱜᱚᱡ ᱮᱱᱟ, ᱛᱚᱵᱮᱧ ᱢᱮᱱᱟ ᱡᱮ ᱟᱢ ᱫᱚ ᱥᱟᱹᱨᱤ ᱫᱷᱚᱨᱚᱢ ᱦᱚᱲ ᱠᱟᱱᱟᱢ, ᱟᱨ ᱠᱷᱟᱡ ᱫᱚ ᱟᱢ ᱫᱚ ᱯᱟᱹᱯᱤ ᱦᱚᱲ ᱠᱟᱱᱟᱢ᱾ ᱟᱨ ᱥᱟᱹᱨᱤ ᱜᱮ ᱟᱢ ᱫᱚ ᱯᱟᱹᱯᱤ ᱦᱚᱲ ᱠᱟᱱᱟᱢ᱾ ᱥᱤᱵ ᱦᱚᱸ ᱟᱢ ᱫᱚ ᱯᱟᱹᱯᱤ ᱜᱮ ᱢᱟᱱᱟᱣᱮᱫ ᱢᱮᱭᱟ, ᱡᱟᱦᱮᱨ ᱟᱭᱳ ᱦᱚᱸ ᱟᱢ ᱫᱚ ᱯᱟᱹᱯᱤ ᱜᱮ ᱢᱟᱱᱟᱣᱮᱫ ᱢᱮᱭᱟ᱾ ᱪᱮᱫᱟᱜ ᱥᱮ ᱢᱟᱨᱟᱝ ᱵᱩᱨᱩ ᱵᱟᱢ ᱢᱟᱱᱟᱣ ᱫᱮ ᱠᱟᱱᱟ, ᱢᱟᱨᱟᱝ ᱵᱩᱨᱩ ᱡᱟᱦᱟᱸᱭ ᱦᱮᱣ ᱦᱟᱨᱟ ᱠᱮᱫ ᱢᱮᱭᱟ, ᱡᱟᱦᱮᱨ ᱟᱭᱳ ᱡᱟᱦᱟᱸᱭ ᱩᱢᱩᱞ ᱨᱮ ᱟᱢᱮᱢ ᱦᱟᱨᱟᱭᱮᱱᱟ, ᱛᱟᱦᱮᱸᱭᱮᱱᱟᱢ ᱩᱱᱟᱹᱜ ᱫᱤᱱ, ᱦᱟᱯᱲᱟᱢ ᱠᱚ ᱡᱟᱦᱟᱸᱭ ᱥᱟᱱᱟᱢ ᱠᱚᱥᱴᱚ ᱨᱮᱠᱚ ᱵᱟᱧᱪᱟᱣ ᱠᱮᱫ ᱢᱮᱭᱟ, ᱫᱟᱜ ᱮᱢ ᱫᱩᱞ ᱠᱮᱫ ᱟᱨ ᱩᱱᱠᱩ ᱨᱳᱜᱽ ᱵᱤᱜᱷᱤᱱ ᱠᱷᱚᱱ ᱦᱚᱸᱠᱚ ᱵᱟᱧᱪᱟᱣ ᱠᱮᱫ ᱢᱮᱭᱟ, ᱫᱟᱨᱟᱢ ᱠᱮᱫ ᱛᱟᱢᱟ ᱠᱚ᱾ ᱟᱨ ᱣᱟᱦ, ᱱᱤᱛᱚᱜ ᱫᱚᱢ ᱫᱟᱹᱲ ᱠᱮᱜᱼᱟ ᱩᱱᱠᱩ ᱵᱟᱹᱜᱤ ᱦᱚᱴᱚ ᱠᱟᱛᱮ᱾ ᱥᱤᱵ ᱵᱟᱵᱟ, ᱮᱦᱚ ᱥᱤᱵ ᱵᱟᱵᱟ ᱫᱚ ᱤᱧ ᱫᱚ ᱵᱟᱹᱲᱤᱡ ᱫᱚ ᱵᱟᱹᱧ ᱢᱮᱛᱟᱭ ᱠᱟᱱᱟ᱾ ᱛᱤᱥ ᱦᱚᱸ ᱚᱠᱚᱭᱴᱟᱜ ᱵᱚᱸᱜᱟ ᱵᱩᱨᱩ ᱜᱮ ᱵᱟᱹᱲᱤᱡ ᱫᱚ ᱵᱟᱹᱧ ᱢᱮᱱ ᱠᱟᱜ ᱠᱚᱣᱟ, ᱪᱟᱦᱮ ᱫᱤᱠᱩ ᱨᱮᱱ ᱪᱟᱦᱮ ᱡᱟᱦᱟᱸᱭ ᱨᱮᱱ ᱜᱮ᱾ ᱤᱧ ᱫᱚ ᱱᱚᱣᱟ ᱠᱟᱛᱷᱟ ᱜᱤᱧ ᱢᱮᱱ ᱠᱟᱜᱼᱟ ᱡᱮ ᱟᱵᱚ ᱫᱚ ᱟᱵᱚᱨᱮᱱ ᱵᱚᱸᱜᱟ ᱵᱩᱨᱩ ᱵᱚᱱ ᱵᱚᱸᱜᱟ ᱟᱠᱚ ᱢᱟ᱾ ᱤᱧ ᱫᱚ ᱱᱚᱣᱟ ᱠᱟᱛᱷᱟ ᱜᱤᱧ ᱢᱮᱱ ᱠᱟᱜᱼᱟ, ᱟᱢ ᱫᱚ ᱟᱢᱨᱮᱱ ᱟᱭᱳ ᱵᱟᱵᱟ ᱧᱮᱞ ᱠᱤᱱ ᱢᱮ ᱢᱚᱡᱽ ᱛᱮ, ᱮᱴᱟᱜ ᱦᱚᱲ ᱨᱮᱱ ᱵᱟᱢ ᱧᱮᱞ ᱠᱤᱱ ᱨᱮᱦᱚᱸ ᱡᱟᱦᱟᱱᱟᱜ ᱫᱚ ᱫᱤᱠᱠᱟᱛ ᱫᱚ ᱵᱟᱝ ᱦᱩᱭᱩᱜᱼᱟ᱾ ᱟᱢᱨᱮᱱ ᱟᱭᱳ ᱵᱟᱵᱟ ᱜᱮ ᱟᱢᱨᱮᱱ ᱵᱚᱸᱜᱟ ᱵᱩᱨᱩ ᱞᱮᱠᱟ ᱠᱟᱱᱟ ᱠᱤᱱ᱾ ᱩᱱᱠᱤᱱ ᱜᱮ ᱟᱥᱤᱥ ᱠᱤᱱ ᱮᱢᱟᱢᱟ᱾ ᱩᱱᱠᱤᱱ ᱜᱮ ᱪᱮᱫᱟᱜ ᱠᱤᱱ ᱡᱚᱱᱚᱢ ᱠᱟᱜ ᱢᱮᱭᱟ ᱠᱤᱱ ᱟᱨ ᱠᱤᱱ ᱦᱟᱨᱟ ᱟᱠᱟᱫ ᱢᱮᱭᱟ᱾ ᱮᱴᱟᱜ ᱦᱚᱲ ᱴᱷᱮᱡ ᱟᱭᱳ ᱵᱟᱵᱟ ᱨᱚᱲ ᱨᱚᱲ ᱠᱟᱛᱮ, ᱢᱟᱱᱮ ᱠᱚᱞᱮ ᱨᱮ ᱦᱮᱣᱚᱜ, ᱱᱩᱠᱤᱱ ᱵᱟᱹᱜᱤ ᱦᱚᱴᱚ ᱠᱟᱛᱮ, ᱚᱱᱟ ᱫᱚ ᱟᱢᱟᱜ ᱯᱟᱯ ᱠᱟᱱᱟ᱾ ᱪᱮᱫᱟᱜ ᱥᱮ ᱱᱩᱠᱤᱱ ᱫᱚᱠᱤᱱ ᱨᱟᱜ ᱵᱟᱲᱟᱭᱮᱫ ᱛᱟᱢᱟ ᱟᱨ ᱦᱟᱹᱱᱠᱤᱱ ᱴᱷᱮᱱ ᱮᱢ ᱥᱚᱜᱮᱜ ᱠᱟᱱᱟ᱾ ᱛᱚ ᱦᱟᱹᱱᱠᱤᱱ ᱫᱚ ᱱᱚᱛᱮ ᱫᱚᱠᱤᱱ ᱧᱮᱞᱮᱫᱼᱟ ᱥᱮ ᱵᱟᱝ ᱡᱮ ᱦᱟᱹᱱᱠᱤᱱ ᱠᱤᱱ ᱨᱟᱜ ᱵᱟᱲᱟᱭᱮᱫᱼᱟ ᱟᱨ ᱤᱧ ᱴᱷᱮᱱ ᱥᱚᱜᱮᱜ ᱠᱟᱱᱟ ᱱᱩᱭ? ᱛᱚ ᱱᱚᱜᱼᱚ ᱱᱤᱭᱟᱹ ᱜᱮ ᱠᱟᱛᱷᱟ ᱠᱟᱱᱟ᱾ ᱟᱨ ᱫᱚᱥᱟᱨ ᱩᱱᱠᱩᱧ ᱢᱮᱛᱟ ᱠᱚᱣᱟ ᱡᱟᱦᱟᱸᱭ ᱫᱚ ᱤᱧ ᱱᱚᱣᱟ ᱠᱷᱟᱹᱛᱤᱨ ᱛᱮᱠᱚ ᱨᱟᱹᱜᱤᱭᱟᱹᱧ ᱠᱟᱱᱟ, ᱪᱮᱫᱟᱜ ᱥᱮ ᱤᱧ ᱦᱟᱺᱰᱤ ᱨᱮᱱᱟᱜ ᱤᱧ ᱵᱤᱨᱳᱫᱮᱜᱼᱟ᱾ ᱮᱦᱚ ᱦᱟᱺᱰᱤ ᱫᱚ ᱵᱟᱹᱲᱤᱡ ᱡᱤᱱᱤᱥ ᱠᱟᱱᱟ᱾ ᱟᱯᱮ ᱡᱩᱫᱤ ᱥᱟᱹᱨᱤ ᱥᱚᱢᱟᱡᱽ ᱥᱩᱥᱟᱹᱨᱤᱭᱟᱹ ᱠᱟᱱᱟ ᱯᱮ, ᱛᱚ ᱵᱟᱹᱲᱤᱡᱟᱜ ᱫᱚ ᱵᱟᱹᱲᱤᱡᱟᱜ ᱢᱮᱛᱟᱜ ᱨᱮᱱᱟᱜ ᱫᱚᱢ ᱫᱚᱦᱚᱭ ᱯᱮ, ᱟᱨ ᱥᱟᱹᱨᱤᱭᱟᱜ ᱫᱚ ᱥᱟᱹᱨᱤᱭᱟᱜ ᱢᱮᱛᱟᱜ ᱨᱮᱱᱟᱜ ᱫᱚᱢ ᱫᱚᱦᱚᱭ ᱯᱮ᱾ ᱟᱯᱮ ᱡᱩᱫᱤ ᱱᱚᱝᱠᱟᱱ ᱦᱚᱲ ᱠᱟᱱᱟ ᱯᱮ ᱡᱮ ᱟᱯᱮ ᱴᱷᱮᱡ ᱵᱟᱹᱲᱤᱡᱟᱜ ᱦᱩᱭᱩᱜ ᱠᱷᱟᱡ ᱚᱱᱟ ᱫᱚ ᱢᱚᱡᱟᱜ ᱯᱮ ᱢᱮᱛᱟᱜᱼᱟ, ᱟᱨ ᱦᱚᱲ ᱴᱷᱮᱡ ᱵᱟᱹᱲᱤᱡᱟᱜ ᱦᱩᱭᱩᱜ ᱠᱷᱟᱡ ᱚᱱᱟ ᱫᱚ ᱵᱟᱹᱲᱤᱡᱟᱜ ᱯᱮ ᱢᱮᱛᱟᱜᱼᱟ, ᱛᱚ ᱟᱯᱮ ᱫᱚ ᱥᱚᱢᱟᱡᱽ ᱥᱩᱥᱟᱹᱨᱤᱭᱟᱹ ᱫᱚ ᱵᱟᱝ ᱠᱟᱱᱟ ᱯᱮ᱾ ᱟᱯᱮ ᱫᱚ ᱥᱚᱢᱟᱡᱽ ᱜᱟᱸᱰᱟᱨ ᱠᱟᱱᱟ ᱯᱮ᱾ ᱟᱯᱮ ᱫᱚ ᱢᱤᱫ ᱢᱮᱫ ᱛᱮ ᱧᱮᱞ ᱦᱚᱲ ᱠᱟᱱᱟ ᱯᱮ᱾ ᱮᱦᱚ ᱵᱟᱱᱟᱨ ᱢᱮᱫ ᱛᱮ ᱧᱮᱞ ᱨᱮᱱᱟᱜ ᱫᱚᱢ ᱫᱚᱦᱚᱭ ᱯᱮ, ᱛᱚᱵᱮ ᱜᱮ ᱟᱯᱮ ᱥᱚᱢᱟᱡᱽ ᱥᱩᱥᱟᱹᱨᱤᱭᱟᱹ ᱯᱮ ᱦᱩᱭ ᱫᱟᱲᱮᱭᱟᱜᱼᱟ, ᱟᱨ ᱵᱟᱠᱷᱟᱡ ᱫᱚ ᱟᱯᱮ ᱫᱚ ᱥᱚᱢᱟᱡᱽ ᱜᱟᱸᱰᱟᱨ ᱠᱟᱱᱟ ᱯᱮ᱾ ᱟᱯᱮᱭᱟᱜ ᱠᱟᱛᱷᱟ ᱛᱮᱫᱚ ᱦᱚᱲ ᱠᱚ ᱛᱟᱲᱟᱢᱮᱜᱼᱟ, ᱢᱮᱱᱠᱷᱟᱱ ᱟᱸᱫᱷᱟ ᱨᱮ ᱢᱮᱱᱟᱜ ᱠᱚᱣᱟ᱾ ᱚᱱᱟ ᱤᱭᱟᱹᱛᱮ ᱟᱯᱮᱧ ᱢᱮᱛᱟ ᱯᱮᱭᱟ ᱡᱮ ᱡᱟᱦᱟᱸ ᱜᱮ ᱦᱩᱭᱩᱜ ᱠᱟᱱᱟ, ᱚᱱᱟᱨᱮ ᱠᱟᱹᱡ ᱯᱟᱱᱛᱮ ᱯᱮ ᱡᱮ ᱪᱮᱫ ᱠᱟᱛᱷᱟ ᱨᱚᱲᱚᱜᱚᱜ ᱠᱟᱱᱟ᱾ ᱦᱚᱲ ᱫᱚ ᱵᱟᱹᱲᱤᱡᱟᱜ ᱫᱚᱠᱚ ᱨᱚᱲ ᱜᱮᱭᱟ᱾ ᱟᱢ ᱴᱷᱮᱡ ᱟᱜᱟᱨ ᱵᱟᱹᱲᱤᱡ ᱢᱮᱱᱟᱜᱼᱟ ᱛᱚ ᱛᱷᱤᱨ ᱠᱚᱜ ᱢᱮ, ᱟᱨ ᱡᱩᱫᱤ ᱚᱱᱟᱢ ᱥᱩᱫᱷᱟᱹᱨ ᱫᱟᱲᱮᱭᱟᱜᱼᱟ ᱛᱚ ᱥᱩᱫᱷᱟᱹᱨ ᱢᱮ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱤᱧ ᱢᱮᱱᱮᱫ ᱛᱟᱵᱚᱱᱟ᱾ ᱟᱨ ᱢᱩᱪᱟᱹᱫ ᱨᱮ ᱟᱯᱮ ᱥᱟᱵᱥᱠᱨᱟᱭᱵᱟᱨ ᱠᱚ ᱥᱮ ᱡᱟᱦᱟᱸᱭ ᱜᱮ ᱵᱷᱤᱰᱤᱭᱳ ᱯᱮ ᱧᱮᱞᱮᱫ ᱛᱟᱵᱚᱱᱟ, ᱩᱱᱠᱩᱧ ᱢᱮᱛᱟ ᱯᱮᱭᱟ ᱡᱮ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸ ᱤᱧ ᱢᱚᱱᱮᱭᱮᱫᱼᱟ ᱡᱮ ᱱᱤᱛᱚᱜ ᱟᱨ ᱵᱷᱤᱰᱤᱭᱳ ᱵᱟᱹᱧ ᱵᱮᱱᱟᱣᱟ, ᱪᱮᱫᱟᱜ ᱥᱮ ᱤᱧ ᱟᱹᱰᱤ ᱴᱚᱨᱪᱟᱨ ᱤᱧ ᱧᱟᱢᱮᱫᱼᱟ, ᱤᱧ ᱵᱷᱤᱰᱤᱭᱳᱧ ᱵᱮᱱᱟᱣᱟ ᱥᱮ ᱵᱟᱝ? ᱫᱟᱭᱟ ᱠᱟᱛᱮ ᱟᱯᱮ ᱠᱚᱢᱮᱱᱴ ᱠᱟᱛᱮ ᱞᱟᱹᱭᱟᱹᱧ ᱯᱮ᱾ ᱟᱨ ᱡᱟᱦᱟᱸ ᱛᱤᱱᱟᱹᱜ ᱯᱮ ᱠᱚᱢᱮᱱᱴᱟ, ᱡᱩᱫᱤ ᱥᱟᱯᱳᱨᱴ ᱨᱮ ᱡᱟᱹᱥᱛᱤ ᱯᱮ ᱠᱚᱢᱮᱱᱴ ᱠᱷᱟᱡ, ᱤᱧ ᱵᱷᱤᱰᱤᱭᱳᱧ ᱵᱮᱱᱟᱣᱟ, ᱟᱨ ᱵᱟᱝᱠᱷᱟᱱ ᱫᱚ ᱛᱮᱦᱮᱧ ᱠᱷᱚᱡ ᱫᱚ ᱵᱷᱤᱰᱤᱭᱳ ᱵᱮᱱᱟᱣ ᱫᱚᱧ ᱵᱟᱹᱜᱤᱭᱟ᱾ ᱤᱠᱟᱹ ᱠᱟᱹᱧ ᱯᱮ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱡᱚᱦᱟᱨ᱾